ᱵᱩᱡᱷᱟᱹᱜ ᱠᱟᱱᱟ ᱡᱤᱣᱮᱫ ᱵᱚᱸᱜᱟ ᱠᱩᱞᱤᱭᱮ ᱦᱩᱭᱩᱜᱼᱟ᱾ ᱥᱟᱞᱠᱷᱟᱱ ᱟᱵᱚ ᱦᱚᱲ ᱦᱚᱸ ᱱᱟᱥᱮᱭᱟᱜ ᱫᱷᱚᱨᱚᱢ ᱠᱳᱰ ᱠᱚ ᱧᱟᱢ ᱞᱮᱠᱷᱟᱡ ᱩᱱᱠᱩ ᱦᱚᱸ ᱟᱯᱱᱮ ᱟᱯ ᱞᱮᱱ ᱠᱚ ᱱᱚᱵᱷᱮᱢᱵᱚᱨ, ᱟᱫᱚᱢ ᱦᱚᱲ ᱰᱤᱥᱮᱢᱵᱚᱨ, ᱟᱫᱚᱢ ᱦᱚᱲ ᱡᱟᱱᱩᱣᱟᱨᱤ, ᱟᱫᱚᱢ ᱦᱚᱲ ᱯᱷᱮᱵᱽᱨᱩᱣᱟᱨᱤ ᱨᱮ᱾ ᱤᱥᱟᱹᱭ ᱦᱚᱲ ᱞᱮᱠᱟ ᱢᱤᱫ ᱫᱷᱟᱣ ᱛᱮ ᱪᱮᱫᱟᱜ ᱵᱟᱵᱚ ᱥᱚᱨᱦᱟᱭ? ᱨᱳᱥᱴᱤ ᱵᱷᱤᱰᱤᱭᱳᱧ ᱵᱮᱱᱟᱣᱮᱫ ᱠᱟᱱ, ᱱᱤᱛᱚᱜ ᱟᱢ ᱱᱟᱥᱮ ᱥᱤᱠᱷᱱᱟᱹᱛ ᱤᱧ ᱮᱢᱟᱢ ᱠᱟᱱᱟ᱾ ᱴᱷᱤᱠ ᱜᱮᱭᱟ, ᱧᱮᱞ ᱯᱮ ᱫᱤᱥᱚᱢ ᱨᱮᱱ ᱦᱚᱲ ᱪᱮᱫ ᱞᱮᱠᱟ ᱟᱵᱚ ᱤᱥᱟᱹᱭ ᱦᱚᱲ ᱠᱚ ᱨᱚᱲᱮᱫ ᱵᱚᱱᱟ, ᱵᱚᱞᱮ ᱢᱤᱫ ᱫᱷᱚᱢ ᱛᱮ ᱪᱮᱫᱟᱜ ᱯᱮ ᱥᱚᱨᱦᱟᱭᱚᱜ ᱠᱟᱱᱟ, ᱟᱨ ᱤᱥᱟᱹᱭ ᱦᱚᱲ ᱫᱚ ᱢᱤᱫ ᱫᱷᱚᱢ ᱛᱮᱠᱚ ᱥᱚᱨᱦᱟᱭᱮᱱᱟ᱾ ᱫᱮᱞᱟ ᱱᱟᱥᱮᱭᱟᱜ ᱢᱤᱫᱴᱮᱱ ᱢᱮᱱᱟᱭᱟ ᱥᱩᱥᱤᱞ ᱴᱩᱰᱩ, ᱪᱮᱫ ᱮ ᱢᱮᱛᱟ ᱥᱟᱨᱱᱟ ᱫᱷᱚᱨᱚᱢ ᱨᱮᱱ ᱜᱩᱨᱩ ᱠᱚ ᱢᱟᱥᱮ ᱞᱟᱹᱭ ᱛᱟᱵᱚᱱ ᱯᱮ, ᱟᱵᱚ ᱥᱟᱹᱨᱤ ᱥᱟᱨᱱᱟ ᱫᱷᱚᱨᱚᱢ ᱨᱮᱱ ᱦᱚᱲ ᱠᱚ ᱢᱤᱫ ᱫᱷᱟᱣ ᱛᱮ ᱪᱮᱫᱟᱜ ᱵᱟᱵᱚ ᱥᱚᱨᱦᱟᱭᱚᱜ ᱠᱟᱱᱟ? ᱞᱟᱦᱟ ᱛᱟᱭᱚᱢ ᱪᱮᱫᱟᱜ ᱵᱚ ᱥᱚᱨᱦᱟᱭᱚᱜ ᱠᱟᱱᱟ? ᱟᱫᱚᱢ ᱦᱚᱲ ᱚᱠᱴᱳᱵᱚᱨ ᱱᱚᱵᱷᱮᱢᱵᱚᱨ ᱨᱮ, ᱟᱫᱚᱢ ᱦᱚᱲ ᱰᱤᱥᱮᱢᱵᱚᱨ ᱨᱮ, ᱟᱫᱚᱢ ᱦᱚᱲ ᱡᱟᱱᱩᱣᱟᱨᱤ ᱨᱮ, ᱟᱫᱚᱢ ᱦᱚᱲ ᱯᱷᱮᱵᱽᱨᱩᱣᱟᱨᱤ ᱨᱮ᱾ ᱤᱥᱟᱹᱭ ᱦᱚᱲ ᱞᱮᱠᱟ ᱢᱤᱫ ᱫᱷᱟᱣ ᱛᱮ ᱪᱮᱫᱟᱜ ᱵᱟᱵᱚ ᱥᱚᱨᱦᱟᱭᱚᱜ ᱠᱟᱱᱟ? ᱵᱩᱡᱷᱟᱹᱜ ᱠᱟᱱᱟ ᱡᱤᱣᱮᱫ ᱵᱚᱸᱜᱟ ᱠᱩᱞᱤᱭᱮ ᱦᱩᱭᱩᱜᱼᱟ᱾ ᱥᱟᱞᱠᱷᱟᱱ ᱢᱩᱨᱢᱩ ᱦᱚᱲ ᱫᱚ ᱵᱟᱭ ᱢᱮᱛᱟᱣ ᱠᱟᱱᱟ, ᱢᱮᱛᱟᱣ ᱠᱚ ᱠᱟᱱᱟ ᱚᱠᱚᱭ, ᱚᱠᱚᱭ ᱢᱮᱛᱟᱭ ᱠᱟᱱᱟ? ᱡᱤᱣᱮᱫ ᱵᱚᱸᱜᱟ ᱥᱟᱞᱠᱷᱟᱱ ᱢᱩᱨᱢᱩᱭ ᱢᱮᱛᱟᱭ ᱠᱟᱱᱟ᱾ ᱵᱚᱞᱮ ᱡᱤᱣᱮᱫ ᱵᱚᱸᱜᱟ ᱠᱩᱞᱤ ᱦᱩᱭᱩᱜᱼᱟ ᱥᱟᱞᱠᱷᱟᱱ ᱢᱩᱨᱢᱩ᱾ ᱢᱟ ᱡᱤᱛᱱᱟ ᱵᱷᱤ ᱟᱯᱮ ᱥᱟᱞᱠᱷᱟᱱ ᱢᱩᱨᱢᱩ ᱨᱮᱱ ᱥᱟᱯᱳᱨᱴᱟᱨ ᱠᱚ ᱦᱮᱱᱟᱜ ᱯᱮᱭᱟ, ᱟᱯᱮ ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱟᱨ ᱢᱤᱫᱴᱮᱱ ᱱᱩᱭ ᱱᱟᱥᱮ ᱥᱩᱥᱤᱞ ᱢᱩᱨᱢᱩ, ᱵᱟᱝ, ᱥᱚᱨᱤ, ᱥᱩᱥᱤᱞ ᱴᱩᱰᱩ ᱢᱤᱫᱴᱮᱱ ᱠᱟᱛᱷᱟᱧ ᱞᱟᱹᱭᱤᱧ ᱢᱮᱱᱫᱟ᱾ ᱱᱩᱭ ᱢᱮᱱᱫᱟ ᱵᱚᱞᱮ ᱤᱥᱟᱹᱭ ᱦᱚᱲ ᱢᱤᱫ ᱫᱷᱚᱢ ᱛᱮᱠᱚ ᱥᱚᱨᱦᱟᱭᱮᱱᱟ 25 ᱰᱤᱥᱮᱢᱵᱚᱨ᱾ ᱟᱫᱚᱧ ᱢᱮᱛᱟᱣᱟᱭᱟ, ᱤᱥᱟᱹᱭ ᱦᱚᱲᱟᱜ ᱥᱚᱨᱦᱟᱭ ᱫᱚ ᱵᱟᱝ ᱠᱟᱱᱟ, ᱚᱱᱟ ᱠᱨᱤᱥᱢᱟᱥ ᱠᱟᱱᱟ, ᱥᱚᱨᱦᱟᱭ ᱫᱚ ᱵᱟᱝ ᱠᱟᱱᱟ᱾ ᱟᱨ ᱩᱱᱠᱩ ᱢᱤᱫ ᱫᱷᱚᱢ ᱛᱮ ᱪᱮᱠᱟ ᱛᱮᱠᱚ ᱠᱨᱤᱥᱢᱟᱥ ᱮᱱᱟ? ᱩᱱᱠᱩ ᱠᱚᱣᱟᱜ ᱫᱚ ᱠᱳᱰ ᱢᱮᱱᱟᱜᱼᱟ, ᱵᱷᱟᱨᱚᱛ ᱵᱟᱝ, ᱵᱷᱟᱨᱚᱛ ᱥᱚᱨᱠᱟᱨ ᱴᱷᱮᱱ ᱩᱱᱤᱭᱟᱜ ᱞᱤᱠᱷᱤᱛ ᱢᱮᱱᱟᱜᱼᱟ, ᱠᱳᱰ ᱵᱮᱱᱟᱣ ᱠᱟᱫᱟᱭ᱾ ᱚᱱᱟ ᱠᱳᱰ ᱟᱫᱷᱟᱨ ᱛᱮ ᱩᱱᱤᱭᱟᱜ ᱢᱮᱱᱟᱜ ᱛᱟᱭᱟ, ᱰᱤᱥᱮᱢᱵᱚᱨ ᱨᱮ ᱪᱮᱫ ᱤᱭᱟᱹ ᱯᱚᱨᱚᱵᱽ ᱠᱟᱱ ᱛᱟᱭᱟ, ᱯᱷᱟᱞᱱᱟ ᱨᱮ ᱪᱮᱫ ᱤᱭᱟᱹ ᱯᱚᱨᱚᱵᱽ ᱠᱟᱱ ᱛᱟᱭᱟ, ᱟᱴᱷᱣᱟ ᱦᱤᱞᱳᱜ ᱱᱤᱭᱟᱹ ᱜᱤᱨᱡᱟᱹᱜ ᱟᱠᱚ, ᱪᱮᱠᱟᱜ ᱟᱠᱚ, ᱱᱤᱭᱟᱹ ᱨᱮ ᱱᱩᱭᱟᱜ ᱰᱮᱴ ᱯᱷᱤᱠᱥ ᱢᱮᱱᱟᱜᱼᱟ᱾ ᱱᱤᱛ ᱠᱷᱚᱡ ᱫᱚ ᱵᱟᱝ, ᱥᱮᱫᱟᱭ ᱠᱷᱚᱡ ᱡᱚᱵ ᱛᱟᱠ, ᱡᱚᱵ ᱠᱚ ᱛᱟᱦᱮᱸ ᱠᱟᱱᱟ ᱟᱵᱚᱨᱮᱱ ᱦᱟᱯᱲᱟᱢ, ᱡᱚᱵ ᱠᱚ ᱞᱟᱹᱲᱦᱟᱹᱭ ᱠᱟᱱ ᱛᱟᱦᱮᱸ ᱤᱝᱨᱮᱡᱽ ᱥᱚᱸᱜᱮ ᱛᱮ, ᱩᱱ ᱠᱷᱚᱡ ᱜᱮᱠᱚ ᱵᱮᱱᱟᱣ ᱠᱟᱫᱟ ᱩᱱᱠᱩ ᱫᱚ ᱟᱴᱷᱣᱟ ᱦᱤᱞᱳᱜ ᱠᱚ ᱜᱤᱨᱡᱟᱹᱜᱼᱟ᱾ ᱩᱱ ᱠᱷᱚᱡ ᱜᱮ ᱩᱱᱠᱩᱣᱟᱜ ᱪᱮᱫ ᱵᱮᱱᱟᱣ ᱠᱟᱱᱟ ᱱᱤᱭᱟᱹ, ᱡᱚ ᱠᱨᱤᱥᱢᱟᱥ ᱦᱩᱭᱩᱜ ᱠᱟᱱ ᱛᱟᱠᱚ 25 ᱰᱤᱥᱮᱢᱵᱚᱨ, ᱩᱱ ᱠᱷᱚᱡ ᱞᱟᱦᱟ ᱠᱷᱚᱡ ᱠᱚ ᱵᱮᱱᱟᱣ ᱟᱹᱜᱩ ᱠᱟᱫᱟ ᱩᱱᱠᱩ ᱫᱚ᱾ ᱚᱱᱟᱛᱮ ᱩᱱᱠᱩᱣᱟᱜ ᱫᱚ ᱢᱤᱫ ᱡᱩᱴ ᱦᱩᱭᱩᱜ ᱠᱟᱱ ᱛᱟᱠᱚᱣᱟ, ᱢᱤᱫ ᱮᱠᱛᱟ ᱢᱮᱱᱟᱜ ᱛᱟᱠᱚᱣᱟ᱾ ᱟᱵᱚᱣᱟᱜ ᱢᱟ ᱪᱮᱫ ᱜᱮ ᱵᱟᱹᱱᱩᱜ ᱛᱟᱵᱚᱱ, ᱚᱱᱟᱛᱮ ᱟᱵᱚ ᱦᱚᱲ ᱫᱚ ᱟᱞᱮ ᱰᱷᱟᱞᱮ ᱢᱮᱱᱟᱜ ᱠᱚᱣᱟ᱾ ᱢᱟᱥᱮ ᱟᱵᱚ ᱦᱚᱲ ᱦᱚᱸ ᱱᱟᱥᱮᱭᱟᱜ ᱫᱷᱚᱨᱚᱢ ᱠᱳᱰ ᱠᱚ ᱧᱟᱢ ᱞᱮᱠᱷᱟᱡ ᱩᱱᱠᱩ ᱦᱚᱸ ᱟᱯᱱᱟᱨ ᱞᱮᱱ ᱠᱚ ᱦᱤᱡᱩᱜᱼᱟ᱾ ᱱᱟᱥᱮᱭᱟᱜ ᱫᱷᱚᱨᱚᱢ ᱠᱳᱰ ᱵᱟᱨᱮᱛᱮᱢ ᱨᱚᱲ ᱞᱟᱜᱟᱣ ᱠᱟᱫᱟ? ᱟᱢ ᱥᱩᱥᱤᱞ ᱴᱩᱰᱩᱧ ᱠᱩᱞᱤᱭᱮᱫ ᱢᱮᱭᱟ᱾ ᱟᱵᱚ ᱥᱟᱱᱛᱟᱲ ᱦᱚᱯᱚᱱ ᱞᱟᱹᱜᱤᱫ ᱫᱷᱚᱨᱚᱢ ᱠᱳᱰ ᱧᱟᱢ ᱞᱟᱹᱜᱤᱫ ᱨᱚᱲ ᱠᱟᱫᱟ? ᱵᱟᱢ ᱨᱚᱲ ᱠᱟᱫᱟ᱾ ᱥᱮ ᱡᱤᱛᱱᱟ ᱵᱷᱤ ᱤᱥᱟᱹᱭ ᱦᱚᱲ ᱦᱮᱱᱟᱜ ᱠᱚᱣᱟ, ᱩᱱᱠᱩ ᱠᱚ ᱨᱚᱲ ᱠᱟᱫᱟ ᱫᱷᱚᱨᱚᱢ ᱠᱳᱰ ᱞᱟᱹᱜᱤᱫ ᱛᱮ? ᱵᱟᱠᱚ ᱨᱚᱲ ᱠᱟᱫᱟ᱾ ᱢᱟᱥᱮ ᱱᱤᱛᱚᱜ ᱟᱢ ᱫᱷᱚᱨᱚᱢ ᱠᱳᱰ ᱞᱟᱹᱜᱤᱫ ᱨᱚᱲ ᱢᱮᱥᱮ, ᱢᱤᱫ ᱵᱟᱨ ᱠᱟᱛᱷᱟ, ᱵᱷᱤᱰᱤᱭᱳ ᱜᱮ ᱵᱮᱱᱟᱣ ᱢᱮ᱾ ᱚᱣᱠᱟᱛ ᱦᱮᱱᱟᱜ ᱛᱟᱢᱟ, ᱦᱤᱢᱢᱚᱛ ᱦᱮᱱᱟᱜ ᱛᱟᱢᱟ? ᱵᱟᱹᱱᱩᱜ ᱛᱟᱢᱟ᱾ ᱟᱨ ᱠᱷᱟᱹᱞᱤ ᱦᱮᱸ ᱚᱱᱠᱟᱢ ᱧᱮᱞ ᱧᱟᱢᱮᱫ ᱠᱚᱣᱟ, ᱥᱟᱞᱠᱷᱟᱱ ᱢᱩᱨᱢᱩᱢ ᱧᱮᱞ ᱧᱟᱢᱮ ᱠᱟᱱᱟ᱾ ᱩᱱᱤ ᱢᱟ ᱫᱷᱚᱨᱚᱢ ᱠᱳᱰ ᱞᱟᱹᱜᱤᱫ ᱮ ᱞᱟᱹᱲᱦᱟᱹᱭ ᱠᱟᱱ, ᱡᱟᱹᱛᱤ ᱞᱟᱹᱜᱤᱫ ᱞᱟᱹᱲᱦᱟᱹᱭ ᱠᱟᱱ, ᱥᱚᱢᱟᱡᱽ ᱞᱟᱹᱜᱤᱫ ᱞᱟᱹᱲᱦᱟᱹᱭ ᱠᱟᱱ᱾ ᱟᱢ ᱪᱮᱫ ᱞᱟᱹᱜᱤᱫ ᱮᱢ ᱞᱟᱹᱲᱦᱟᱹᱭ ᱠᱟᱱᱟ? ᱟᱢ ᱫᱚ ᱠᱷᱟᱹᱞᱤ ᱵᱤᱫᱤᱱ ᱟᱨ ᱤᱥᱟᱹᱭ ᱞᱟᱹᱲᱦᱟᱹᱭ ᱦᱚᱪᱚ ᱠᱚ ᱞᱟᱹᱜᱤᱫ ᱮᱢ ᱠᱟᱹᱢᱤ ᱠᱟᱱᱟ᱾ ᱪᱮᱫ ᱞᱮᱠᱟᱢ ᱨᱚᱲ ᱮᱫᱟ? ᱟᱨᱮᱢ ᱢᱮᱱᱫᱟ ᱵᱚᱞᱮ ᱠᱩᱞᱤ ᱦᱩᱭᱩᱜᱼᱟ ᱥᱟᱞᱠᱷᱟᱱ ᱢᱩᱨᱢᱩ᱾ ᱟᱢᱟᱜ ᱪᱮᱫ ᱚᱣᱠᱟᱛ ᱦᱮᱱᱟᱜ ᱛᱟᱢᱟ? ᱪᱮᱫ ᱚᱣᱠᱟᱛ ᱦᱚᱸ ᱵᱟᱹᱱᱩᱜ ᱛᱟᱢᱟ᱾ ᱟᱨ ᱢᱮᱱᱫᱟ ᱵᱚᱞᱮ ᱟᱭᱢᱟ ᱞᱮᱠᱟᱱ ᱠᱟᱛᱷᱟ ᱟᱢᱟᱜ ᱧᱮᱞ ᱧᱟᱢ ᱮᱫᱟ, ᱟᱢᱟᱜ ᱯᱨᱚᱛᱮᱠ ᱵᱷᱤᱰᱤᱭᱳᱧ ᱧᱮᱞᱮᱫ ᱛᱟᱢᱟ, ᱟᱢᱟᱜ ᱡᱚ ᱦᱤᱥᱟᱹᱵ ᱛᱮ ᱟᱢᱮᱢ ᱨᱚᱲ ᱮᱫᱟ ᱵᱟᱝ, ᱤᱧᱟᱹᱜ ᱠᱟᱹᱦᱤ ᱱᱟ ᱠᱟᱹᱦᱤ ᱫᱚ ᱛᱷᱚᱲᱟ ᱟᱢᱟᱜ ᱨᱚᱲ ᱛᱮ ᱟᱥᱟᱨ ᱫᱮᱡ ᱟᱹᱧ ᱠᱟᱱᱟ᱾ ᱟᱫᱚ ᱱᱟᱥᱮᱭᱟᱜ ᱟᱢᱤᱧ ᱱᱟᱥᱮᱭᱟᱜ ᱤᱧ ᱩᱫᱩᱜ ᱟᱢ ᱞᱟᱹᱜᱤᱫ᱾ ᱤᱧ ᱵᱷᱤᱰᱤᱭᱳᱢ ᱵᱮᱱᱟᱣ ᱮᱫᱟ, ᱤᱧᱤᱧ ᱵᱮᱱᱟᱣ ᱮᱫᱟ, ᱴᱷᱤᱠ ᱜᱮᱭᱟ, ᱤᱧ ᱵᱟᱹᱲᱤᱡ ᱞᱮᱝᱜᱩᱭᱮᱡᱽ ᱵᱟᱹᱧ ᱤᱭᱩᱡᱟ, ᱞᱮᱠᱤᱱ ᱟᱢ ᱫᱚᱢ ᱤᱭᱩᱡᱽ ᱜᱮᱭᱟ ᱦᱟᱸᱜ, ᱵᱟᱰᱟᱭ ᱜᱤᱭᱟᱹᱧ᱾ ᱟᱨ ᱚᱱᱟᱛᱮ ᱤᱧ ᱱᱤᱛᱚᱜ ᱱᱤᱭᱟᱹ ᱡᱚ ᱨᱳᱥᱴᱤ ᱵᱷᱤᱰᱤᱭᱳᱧ ᱵᱮᱱᱟᱣᱮᱫ ᱠᱟᱱ, ᱱᱤᱛᱚᱜ ᱟᱢ ᱱᱟᱥᱮ ᱥᱤᱠᱷᱱᱟᱹᱛ ᱤᱧ ᱮᱢᱟᱢ ᱠᱟᱱᱟ, ᱴᱷᱤᱠ ᱜᱮᱭᱟ᱾ ᱟᱨ ᱠᱚᱣᱟᱜ ᱦᱚᱸ ᱟᱢᱟᱜ ᱡᱚ ᱵᱷᱤᱰᱤᱭᱳ ᱢᱮᱱᱟᱜᱼᱟ, ᱡᱚᱛᱚ ᱫᱚ ᱢᱤᱢᱤᱫ ᱜᱚᱴᱮᱡ ᱠᱟᱛᱮ ᱵᱷᱤᱰᱤᱭᱳᱧ ᱵᱮᱱᱟᱣᱮᱫ ᱛᱟᱢᱟ, ᱟᱢᱟᱜ ᱦᱚᱸ ᱱᱟᱥᱮᱭᱟᱜ ᱛᱮᱭᱟᱨ ᱛᱟᱦᱮᱱ ᱢᱮ ᱤᱧ ᱴᱷᱮᱡ ᱠᱷᱚᱡ᱾ ᱱᱟᱥᱮ ᱵᱷᱤᱰᱤᱭᱳ ᱟᱢᱟᱜ ᱫᱚ ᱨᱳᱥᱴ ᱦᱩᱭᱩᱜ ᱜᱮᱭᱟ, ᱡᱚᱛᱚ ᱵᱷᱤᱰᱤᱭᱳ ᱟᱢᱟᱜ ᱤᱧ ᱰᱟᱣᱩᱱᱞᱳᱰ ᱠᱟᱫᱟ, ᱠᱚᱯᱤ ᱢᱮᱱᱟᱜ ᱛᱤᱧ ᱜᱮᱭᱟ᱾ ᱟᱫᱚ ᱚᱱᱟ ᱨᱮ ᱟᱢ ᱩᱛᱛᱚᱨᱤᱧ ᱮᱢᱟᱢᱟ ᱵᱟᱥ᱾ ᱟᱨ ᱞᱮᱠᱤᱱ ᱟᱢ ᱵᱮᱰ ᱞᱮᱝᱜᱩᱭᱮᱡᱽ ᱵᱟᱢ ᱤᱭᱩᱡᱟ, ᱪᱮᱫ ᱞᱮᱠᱟ ᱤᱧ ᱵᱟᱹᱧ ᱤᱭᱩᱡᱽ ᱮᱫᱟ᱾ ᱵᱮᱰ ᱞᱮᱝᱜᱩᱭᱮᱡᱽ ᱤᱭᱩᱡᱽ ᱮᱫᱟ, ᱱᱤᱛᱚᱜ ᱡᱤᱛᱟᱹᱜ ᱠᱟᱱᱟ ᱛᱚ᱾ ᱵᱟᱠᱷᱟᱡ ᱪᱮᱫ ᱚᱣᱠᱟᱛ ᱵᱟᱹᱱᱩᱜ ᱛᱟᱢᱟ ᱟᱢᱟᱜ᱾ ᱢᱟ ᱫᱤᱥᱚᱢ ᱨᱮᱱ ᱦᱚᱲ, ᱟᱯᱮ ᱡᱚ ᱯᱮ ᱱᱤᱭᱟᱹ ᱥᱚᱨᱦᱟᱭᱚᱜ ᱠᱟᱱ ᱯᱮ, ᱠᱟᱹᱦᱤ ᱱᱟ ᱠᱟᱹᱦᱤ ᱟᱯᱮ ᱦᱚᱸ ᱵᱟᱵᱚ ᱦᱚᱸ ᱴᱷᱤᱠ ᱵᱟᱵᱚᱱ ᱠᱟᱹᱢᱤᱭᱮᱫᱟ, ᱴᱷᱤᱠ ᱵᱟᱯᱮ ᱠᱟᱹᱢᱤᱭᱮᱫᱟ, ᱤᱧ ᱫᱚᱧ ᱢᱮᱱᱫᱟ᱾ ᱤᱧᱟᱹᱜ ᱢᱮᱱ ᱫᱚ ᱠᱟᱱᱟ, ᱵᱚᱞᱮ ᱢᱤᱫ ᱫᱷᱚᱢ ᱛᱮᱵᱚᱱ ᱥᱚᱨᱦᱟᱭᱚᱜ ᱛᱚ ᱱᱟᱯᱟᱭ ᱦᱩᱭᱩᱜᱼᱟ᱾ ᱵᱟᱠᱷᱟᱡ ᱮᱱᱠᱷᱟᱱ ᱥᱩᱥᱤᱞ ᱴᱩᱰᱩ ᱞᱮᱠᱟ ᱠᱚ ᱛᱩᱫᱩᱜᱼᱟ ᱟᱠᱚ᱾ ᱩᱱᱤ ᱦᱚᱸ ᱤᱥᱟᱹᱭ ᱠᱟᱱ ᱜᱮᱭᱟ ᱛᱚ, ᱩᱱᱤ ᱦᱚᱸᱭ ᱢᱮᱱᱫᱟ ᱵᱚᱞᱮ ᱟᱞᱮ ᱤᱥᱟᱹᱭ ᱦᱚᱲ ᱢᱟ ᱰᱤᱥᱮᱢᱵᱚᱨ, ᱮᱱᱛᱮ 25 ᱰᱤᱥᱮᱢᱵᱚᱨ ᱢᱤᱫ ᱫᱷᱚᱢ ᱛᱮᱠᱚ ᱥᱚᱨᱦᱟᱭᱮᱱ, ᱩᱱᱤ ᱢᱮᱱ ᱡᱚᱝ ᱠᱟᱱ᱾ ᱞᱮᱠᱤᱱ ᱩᱱᱤ ᱦᱚᱲ ᱜᱮ ᱟᱡ ᱦᱚᱸᱭ ᱥᱟᱱᱛᱟᱞ ᱠᱟᱱ ᱜᱮᱭᱟ, ᱞᱮᱠᱤᱱ ᱟᱨᱦᱚᱸ ᱤᱥᱟᱹᱭ ᱵᱚᱭᱦᱟ ᱜᱮ ᱥᱚᱢᱡᱷᱟᱣᱮᱫ ᱠᱚᱣᱟ᱾ ᱟᱡ ᱦᱚᱸᱭ ᱥᱟᱱᱛᱟᱞ ᱠᱟᱱᱟ, ᱥᱟᱱᱛᱟᱞ ᱜᱮ ᱥᱚᱢᱡᱷᱟᱣᱮᱫ ᱠᱚᱣᱟ᱾ ᱣᱟᱦ ᱡᱤ ᱣᱟᱦ, ᱠᱭᱟ ᱠᱷᱮᱞᱟ ᱠᱟᱱ ᱛᱟᱭᱟ᱾ ᱟᱦᱟ ᱦᱟ᱾ ᱪᱚᱞᱚ ᱴᱷᱤᱠᱟᱹᱱ ᱜᱮᱭᱟ᱾ ᱟᱨ ᱡᱤᱛᱱᱟ ᱵᱷᱤ ᱥᱟᱞᱠᱷᱟᱱ ᱢᱩᱨᱢᱩ ᱨᱮᱱ ᱡᱤᱛᱱᱟ ᱵᱷᱤ ᱥᱟᱯᱳᱨᱴ ᱢᱮᱱᱟᱜ ᱯᱮᱭᱟ, ᱟᱯᱮ ᱱᱟᱥᱮ ᱠᱚᱢᱮᱱᱴ ᱠᱟᱛᱮ ᱞᱟᱹᱭ ᱛᱟᱵᱚᱱ ᱯᱮ᱾